ᱫᱟᱲᱮᱧ ᱠᱟᱱᱟ ᱯᱮ ᱤᱧ ᱛᱮᱦᱮᱧ ᱠᱟᱢᱵᱚᱞ ᱩᱭᱩ ᱠᱟᱛᱮ ᱟᱨ ᱧᱤᱫᱟᱹ ᱧᱤᱫᱟᱹ ᱵᱷᱤᱰᱤᱭᱳᱧ ᱵᱮᱱᱟᱣ ᱮᱫᱟ, ᱡᱟᱦᱟᱸ ᱫᱚ ᱟᱞᱮ ᱥᱮᱫ ᱫᱚ ᱟᱹᱰᱤ ᱡᱟᱹᱥᱛᱤ ᱜᱮ ᱨᱮᱭᱟᱲ ᱠᱟᱱᱟ, ᱠᱟᱡᱟᱠ ᱜᱮ ᱨᱮᱭᱟᱲ ᱠᱟᱱᱟ᱾ ᱟᱨ ᱚᱱᱟ ᱵᱤᱪ ᱨᱮᱜᱮ ᱛᱮᱦᱮᱧ ᱨᱮᱭᱟᱲ ᱨᱟᱵᱟᱝ ᱵᱤᱪ ᱨᱮᱜᱮ ᱟᱹᱰᱤ ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱥᱮᱨᱮᱧ ᱦᱮᱡ ᱠᱟᱱᱟ, ᱡᱟᱦᱟᱸ ᱫᱚᱠᱚ ᱢᱮᱛᱟᱜᱼᱟ ᱱᱤᱞᱮ ᱱᱤᱞᱮ ᱟᱸᱠᱷᱚ ᱥᱮ ᱭᱟ ᱯᱷᱤᱨ ᱟᱢ ᱧᱮᱞᱛᱤᱧ ᱫᱤᱣᱟᱱᱟᱭᱮᱱᱟ ᱠᱩᱲᱤ ᱟᱢ ᱧᱮᱞᱛᱤᱧ ᱯᱟᱜᱽᱞᱟᱭᱮᱱᱟ᱾ ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱟᱱᱟ, ᱡᱟᱦᱟᱸ ᱫᱚ ᱟᱵᱚᱨᱮᱱ ᱦᱤᱨᱳ ᱨᱮ ᱦᱮᱱᱟᱜ ᱠᱤᱱᱟ ᱤᱞᱤᱭᱟᱥ ᱢᱟᱨᱟᱱᱰᱤ ᱫᱟᱫᱟ ᱟᱨ ᱥᱚᱨᱢᱤᱞᱟ ᱫᱤᱫᱤ᱾ ᱟᱨ ᱱᱤᱭᱟᱹ ᱵᱚᱨ ᱡᱟᱦᱟᱸᱭ ᱠᱳᱨᱤᱭᱳᱜᱨᱟᱯᱷᱟᱨ ᱰᱟᱱᱥ ᱞᱟᱹᱜᱤᱫ ᱠᱚ ᱱᱤᱝᱠᱟᱹ ᱥᱮ ᱚᱱᱠᱟ ᱩᱱᱤ ᱫᱚ ᱵᱟᱞᱟᱠ ᱥᱚᱨᱮᱱ, ᱟᱨ ᱥᱴᱳᱨᱤ ᱦᱚᱸ ᱠᱨᱤᱭᱮᱴ ᱠᱟᱜ ᱛᱟᱵᱚᱱᱟ ᱵᱟᱞᱟᱠ ᱥᱚᱨᱮᱱ ᱜᱮ᱾ ᱳᱠᱮ, ᱛᱚ ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱟᱱᱟ, ᱛᱚ ᱵᱷᱤᱰᱤᱭᱳ ᱵᱚᱱ ᱧᱮᱞ ᱠᱷᱟᱡ ᱜᱮ ᱯᱟᱛᱟ ᱪᱟᱞᱟᱣ ᱵᱚᱱ᱾ ᱳᱠᱮ᱾ नीली नीली आंखों से घायल ना मन, मीठी मीठी बातों से रिझावे ना दिल। ए कुड़ी सिरमा परी, ᱤᱧ ᱫᱚᱢ ᱯᱟᱜᱚᱞ ᱠᱤᱫᱤᱧ, ᱦᱳ, ᱤᱧ ᱫᱚᱢ ᱯᱟᱜᱚᱞ ᱠᱤᱫᱤᱧ᱾ ᱥᱳ ᱛᱚ ᱫᱮᱠᱷᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫ, ᱛᱤᱱᱟᱹᱜ ᱢᱟᱡᱟ ᱥᱮ ᱨᱳᱢᱟᱱᱴᱤᱠ ᱯᱮ ᱟᱹᱭᱠᱟᱹᱣ ᱠᱮᱫᱟ᱾ ᱳᱠᱮ, ᱛᱚ ᱱᱤᱭᱟᱹ ᱯᱚᱨᱮ ᱡᱟᱦᱟᱸᱭ ᱥᱮᱨᱮᱧ ᱠᱟᱫᱟ ᱩᱱᱤ ᱠᱟᱱᱟ ᱵᱟᱵᱞᱩ ᱢᱩᱨᱢᱩ, ᱟᱨ ᱱᱤᱭᱟᱹ ᱯᱚᱨᱮ ᱡᱚᱵᱮ ᱡᱟᱦᱟᱸᱭ ᱥᱮᱨᱮᱧ ᱚᱞ ᱠᱟᱫᱟ ᱩᱱᱤ ᱠᱟᱱᱟ ᱵᱟᱵᱞᱩ ᱢᱩᱨᱢᱩ ᱜᱮ᱾ ᱳᱠᱮ᱾ ᱦᱟᱨᱟ ᱛᱚᱨᱟ ᱠᱩᱞᱦᱤ ᱫᱷᱩᱲᱤ ᱟᱢ ᱫᱚ ᱜᱟᱛᱮᱧ ᱫᱩᱞᱟᱹᱲ ᱞᱮᱢᱮ ᱥᱟᱨᱟ ᱜᱷᱟᱹᱲᱤ᱾ ᱦᱟᱨᱟ ᱛᱚᱨᱟ ᱠᱩᱞᱦᱤ ᱫᱷᱩᱲᱤ ᱟᱢ ᱫᱚ ᱜᱟᱛᱮᱧ ᱫᱩᱞᱟᱹᱲ ᱞᱮᱢᱮ ᱥᱟᱨᱟ ᱜᱷᱟᱹᱲᱤ᱾ ᱚᱠᱚᱭ ᱠᱷᱟᱹᱛᱤᱨ ᱛᱮᱪᱚ ᱜᱟᱛᱮᱢ ᱵᱟᱹᱜᱤᱭᱟᱫᱤᱧᱟ ᱨᱮ ᱜᱟᱛᱮ ᱛᱤᱧ, ᱚᱠᱚᱭ ᱠᱷᱟᱹᱛᱤᱨ ᱛᱮᱪᱚ ᱜᱟᱛᱮᱢ ᱵᱟᱹᱜᱤᱭᱟᱫᱤᱧᱟ᱾ ᱵᱷᱤᱰᱤᱭᱳ ᱯᱮ ᱧᱮᱞ ᱠᱮᱫᱟ, ᱛᱚ ᱱᱤᱭᱟᱹ ᱯᱚᱨᱮ ᱡᱟᱦᱟᱸᱭ ᱥᱮᱨᱮᱧ ᱠᱮᱫᱟ ᱩᱱᱠᱩ ᱢᱟ ᱱᱤᱨᱢᱚᱞᱟ ᱠᱤᱥᱠᱩ ᱟᱨ ᱞᱤᱨᱤᱠᱥ ᱠᱟᱫ ᱛᱟᱵᱚᱱᱟ ᱱᱤᱨᱢᱚᱞᱟ ᱠᱤᱥᱠᱩ ᱜᱮ᱾ ᱟᱨ ᱱᱤᱭᱟᱹ ᱯᱚᱨᱮ ᱡᱚᱵ ᱦᱤᱨᱳ ᱞᱮᱠᱟ ᱛᱟᱦᱮᱸ ᱠᱟᱱᱟ ᱩᱱᱠᱤᱱ ᱫᱚ ᱱᱤᱨᱢᱚᱞᱟ ᱠᱤᱥᱠᱩ ᱟᱨ ᱪᱤᱞᱤ ᱠᱚ ᱢᱮᱛᱟᱭᱟ, ᱥᱚᱦᱟᱱᱤ ᱫᱤᱫᱤ᱾ ᱳᱠᱮ, ᱥᱳ ᱟᱨ ᱠᱟᱛᱮ ᱱᱤᱭᱟᱹ ᱯᱚᱨᱮ ᱡᱟᱦᱟᱸᱭ ᱰᱟᱭᱨᱮᱠᱴᱚᱨ ᱠᱟᱱᱟ ᱵᱤᱠᱟᱥ ᱢᱟᱨᱟᱱᱰᱤ ᱟᱨ ᱱᱤᱭᱟᱹ ᱯᱚᱨᱮ ᱡᱚᱵ ᱯᱚᱭᱥᱟ ᱠᱷᱚᱨᱪᱟ ᱠᱟᱛᱮ ᱚᱱᱟ ᱟᱥᱳᱠ ᱢᱟᱨᱟᱱᱰᱤ ᱫᱟ᱾ ᱳᱠᱮ, ᱛᱚ ᱜᱟᱛᱮ ᱠᱚ ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱷᱤᱰᱤᱭᱳ ᱥᱟᱵᱥᱠᱨᱟᱭᱤᱵ ᱯᱮ, ᱩᱫᱟᱹ ᱥᱟᱱ ᱥᱟᱢᱱᱟ᱾ Okay, thank you so much.